ᱦᱚᱲ ᱠᱚ ᱢᱮᱱᱟ, ᱡᱤᱭᱚᱱ ᱨᱮ ᱡᱟᱦᱟᱱᱟᱜ ᱮᱢ ᱠᱷᱚᱡᱚᱜ ᱠᱷᱟᱱ ᱡᱟᱦᱟᱱᱟᱜ ᱟᱫ ᱦᱩᱭᱩᱜ ᱛᱟᱢᱟ᱾ ᱢᱮᱱᱠᱷᱟᱱ ᱚᱠᱚᱨ, ᱤᱧ ᱢᱟᱛᱚ ᱪᱮᱫ ᱦᱚᱸ ᱵᱟᱹᱧ ᱧᱟᱢ ᱞᱮᱫᱟ᱾ ᱡᱤᱭᱚᱱ ᱨᱮ ᱟᱭᱢᱟ ᱠᱤᱪᱷᱩᱧ ᱟᱫ ᱟᱠᱟᱫᱟ᱾ ᱥᱟᱹᱨᱤ ᱢᱮᱱ ᱛᱮᱫᱚ ᱦᱚᱲ ᱵᱷᱩᱞ ᱜᱮᱠᱚ ᱢᱮᱱᱟ᱾ ᱥᱟᱹᱨᱤ ᱫᱚ ᱱᱚᱣᱟ ᱠᱟᱱᱟ, ᱵᱷᱟᱜᱽᱜᱚ ᱨᱮ ᱵᱟᱝ ᱛᱟᱦᱮᱸ ᱞᱮᱱᱠᱷᱟᱱ ᱵᱟᱢ ᱧᱟᱢᱟ᱾ ᱫᱩᱠ ᱧᱟᱢ ᱫᱚ ᱵᱷᱟᱜᱽᱜᱚ ᱵᱟᱝ ᱞᱟᱜᱟᱜᱼᱟ᱾ ᱵᱟᱝ ᱠᱷᱚᱡᱽ ᱛᱮᱜᱮ ᱠᱚᱲᱟᱢ ᱯᱮᱨᱮᱡ ᱫᱩᱠ ᱟᱨ ᱢᱮᱫ ᱯᱮᱨᱮᱡ ᱢᱮᱫ ᱫᱟᱜ ᱮᱢ ᱧᱟᱢ ᱜᱮᱭᱟ᱾ ᱥᱩᱠ ᱪᱮᱫ ᱠᱚ ᱢᱮᱛᱟᱜᱼᱟ, ᱤᱧ ᱵᱟᱹᱧ ᱵᱟᱰᱟᱭᱟ᱾ ᱠᱷᱟᱹᱞᱤ ᱱᱚᱣᱟ ᱜᱤᱧ ᱵᱟᱰᱟᱭᱟ, ᱟᱢᱟᱜ ᱪᱮᱦᱨᱟ ᱢᱤᱫ ᱫᱷᱟᱣ ᱤᱧ ᱧᱮᱞ ᱞᱮᱠᱷᱟᱡ ᱥᱟᱱᱛᱤ ᱜᱤᱧ ᱵᱩᱡᱷᱟᱹᱣᱟ ᱢᱚᱱᱮᱨᱮ᱾ ᱫᱩᱞᱟᱹᱲ ᱪᱮᱫ ᱠᱚ ᱢᱮᱛᱟᱜᱼᱟ, ᱵᱟᱹᱧ ᱵᱟᱰᱟᱭᱟ᱾ ᱠᱷᱟᱹᱞᱤ ᱱᱚᱣᱟ ᱜᱤᱧ ᱵᱟᱰᱟᱭᱟ, ᱟᱢ ᱥᱩᱨ ᱨᱮ ᱵᱟᱢ ᱛᱟᱦᱮᱸ ᱞᱮᱱᱠᱷᱟᱱ ᱠᱚᱲᱟᱢ ᱪᱟᱜᱟᱲᱚᱜ ᱞᱮᱠᱟᱧ ᱵᱩᱡᱷᱟᱹᱣᱟ᱾ ᱡᱤᱭᱚᱱ ᱫᱚ ᱟᱹᱰᱤ ᱠᱚᱥᱴᱚᱣᱟᱱ ᱜᱮᱭᱟ, ᱢᱮᱱᱠᱷᱟᱱ ᱚᱠᱚᱭ ᱦᱚᱸ ᱵᱟᱢ ᱵᱩᱡᱷᱟᱹᱣ ᱫᱟᱲᱮᱭᱟᱭᱟ᱾ ᱢᱚᱱᱮ ᱫᱚ ᱟᱹᱰᱤ ᱚᱥᱚᱦᱟᱭ ᱜᱮᱭᱟ, ᱢᱮᱱᱠᱷᱟᱱ ᱚᱠᱚᱭ ᱦᱚᱸ ᱵᱟᱢ ᱩᱫᱩᱜ ᱫᱟᱲᱮᱣᱟᱭᱟ᱾ ᱡᱤᱭᱚᱱ ᱨᱮ ᱡᱚᱛᱚᱣᱟᱜ ᱮᱢ ᱠᱷᱚᱡᱚᱜᱼᱟ, ᱢᱮᱱᱠᱷᱟᱱ ᱛᱤᱥ ᱦᱚᱸ ᱵᱟᱢ ᱧᱟᱢᱟ᱾ ᱚᱠᱚᱭ 10 ᱡᱚᱱ ᱥᱟᱛᱮ ᱠᱟᱛᱷᱟ ᱨᱚᱲ ᱨᱮᱱᱟᱜ ᱥᱚᱵᱷᱟᱵ ᱢᱮᱱᱟᱜ ᱛᱟᱭᱟ, ᱩᱱᱤ ᱪᱮᱠᱟᱭ ᱵᱩᱡᱷᱟᱹᱣᱟ ᱢᱤᱫ ᱦᱚᱲ ᱟᱫ ᱨᱮᱱᱟᱜ ᱚᱵᱷᱟᱵ? ᱦᱟᱭ ᱢᱮᱱᱛᱮ ᱫᱚ ᱡᱚᱛᱚ ᱦᱚᱲᱮᱢ ᱦᱚᱦᱚ ᱫᱟᱲᱮᱣᱟᱭᱟ, ᱢᱮᱱᱠᱷᱟᱱ ᱳᱭ ᱢᱮᱱᱛᱮ ᱫᱚ ᱵᱟᱢ ᱦᱚᱦᱚ ᱫᱟᱲᱮᱣᱟᱭᱟ᱾ ᱠᱟᱨᱚᱱ ᱳᱭ ᱥᱚᱵᱫᱚ ᱨᱮᱫᱚ ᱟᱹᱰᱤᱜᱟᱱ ᱫᱩᱞᱟᱹᱲ ᱢᱮᱱᱟᱜᱼᱟ, ᱚᱠᱟ ᱯᱨᱤᱭᱚ ᱦᱚᱲ ᱪᱷᱟᱲᱟ ᱵᱟᱢ ᱦᱚᱦᱚ ᱫᱟᱲᱮᱣᱟᱭᱟ᱾ ᱤᱧᱟᱹᱜ ᱠᱚᱥᱴᱚ ᱦᱩᱭ ᱞᱮᱱᱠᱷᱟᱱ ᱤᱧ ᱚᱠᱚᱭ ᱦᱚᱸ ᱵᱟᱹᱧ ᱫᱳᱥᱤ ᱠᱚᱣᱟ, ᱠᱟᱨᱚᱱ ᱤᱧᱤᱧ ᱵᱩᱡᱷᱟᱹᱣ ᱟᱠᱟᱫᱟ ᱤᱧᱟᱹᱜ ᱵᱷᱟᱜᱽᱜᱚ ᱜᱮ ᱠᱷᱟᱨᱟᱯ ᱜᱮᱛᱤᱧᱟ᱾ ᱡᱩᱫᱤ ᱟᱢᱮᱢ ᱢᱚᱱᱮᱭᱮᱫᱟ ᱡᱟᱦᱟᱸᱭ ᱟᱢ ᱥᱟᱹᱨᱤᱜᱮ ᱫᱩᱞᱟᱹᱲᱮᱫ ᱢᱮᱭᱟ, ᱛᱚᱵᱮ ᱩᱱᱤ ᱫᱩᱞᱟᱹᱲ ᱠᱟᱛᱮ ᱥᱚᱸᱜᱮ ᱨᱮ ᱫᱚᱦᱚᱭᱮᱢ᱾ ᱠᱟᱨᱚᱱ ᱱᱚᱣᱟ ᱫᱩᱱᱤᱭᱟᱹ ᱨᱮ ᱥᱟᱹᱨᱤ ᱫᱩᱞᱟᱹᱲ ᱠᱷᱚᱱ ᱚᱵᱷᱤᱱᱚᱭ ᱦᱚᱲ ᱜᱮ ᱰᱷᱮᱨ ᱢᱮᱱᱟᱜ ᱠᱚᱣᱟ᱾ ᱵᱟᱝ ᱟᱢᱤᱧ ᱧᱟᱢ ᱞᱮᱫ ᱢᱮᱭᱟ, ᱵᱟᱝ ᱡᱟᱦᱟᱸᱭ ᱨᱮᱱᱤᱧ ᱦᱩᱭ ᱞᱮᱱᱟ᱾ ᱤᱧ ᱠᱷᱟᱹᱞᱤ ᱟᱢᱟᱜ ᱪᱤᱱᱛᱟᱹ ᱪᱤᱱᱛᱟᱹ ᱛᱮᱧ ᱵᱮᱨᱵᱟᱫ ᱪᱟᱵᱟᱭᱮᱱᱟ᱾ ᱤᱧ ᱡᱩᱫᱤ ᱡᱟᱦᱟᱸᱭ ᱥᱟᱛᱮ ᱵᱟᱹᱲᱤᱡ ᱤᱧ ᱵᱮᱵᱚᱦᱟᱨ ᱟᱠᱟᱫ ᱠᱷᱟᱡ, ᱛᱚᱵᱮ I am really sorry, ᱤᱧ ᱯᱮ ᱤᱠᱟᱹ ᱠᱟᱹᱧᱟᱹ᱾ ᱠᱟᱨᱚᱱ ᱛᱤᱦᱤᱧ ᱢᱤᱱᱟᱹᱧᱟ, ᱜᱟᱯᱟ ᱵᱟᱝ ᱦᱚᱸᱧ ᱛᱟᱦᱮᱸ ᱫᱟᱲᱮᱭᱟᱜᱼᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱯᱮ ᱞᱟᱭᱤᱠ ᱛᱟᱵᱚᱱᱟ ᱟᱨ ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾